ᱡᱚᱦᱟᱨ ᱜᱮ ᱥᱟᱱᱟᱢ ᱠᱚᱜᱮ, ᱛᱮᱦᱮᱧᱟᱜ ᱵᱷᱤᱰᱤᱭᱳ ᱨᱮ ᱱᱟᱦᱟᱜ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱢᱮᱱᱠᱷᱟᱱ ᱠᱤᱪᱷᱩ ᱫᱤᱱ ᱠᱷᱚᱱ ᱱᱟᱦᱟᱜ ᱢᱤᱫᱴᱮᱡ ᱯᱳᱥᱴ ᱥᱮ ᱵᱷᱤᱰᱤᱭᱳ ᱵᱚᱱ ᱢᱮᱱᱟ, ᱟᱹᱰᱤ ᱜᱟᱱ ᱱᱟᱦᱟᱜ ᱵᱷᱟᱭᱨᱟᱞ ᱪᱟᱞᱟᱜ ᱠᱟᱱᱟ, ᱡᱟᱦᱟᱸ ᱫᱚ ᱡᱚᱛᱚ ᱞᱮᱠᱟᱱ ᱵᱷᱤᱰᱤᱭᱳ ᱠᱚᱱᱴᱮᱱᱴ ᱠᱨᱤᱭᱮᱴᱟᱨ ᱠᱚ ᱱᱟᱦᱟᱜ ᱚᱱᱟ ᱵᱷᱤᱰᱤᱭᱳ ᱠᱚ ᱵᱮᱱᱟᱣ ᱮᱫᱟ ᱥᱮ ᱚᱱᱟ ᱯᱳᱥᱴ ᱠᱚ ᱰᱟᱞᱟᱣ ᱮᱫᱟ ᱟᱠᱚᱣᱟᱜ ᱱᱤᱡᱮᱨᱟᱜ ᱯᱷᱮᱥᱵᱩᱠ ᱛᱟᱞᱟᱛᱮ ᱦᱩᱭ ᱦᱚᱪᱚᱣᱟᱱ ᱥᱮ ᱤᱭᱩᱴᱩᱵᱽ ᱛᱟᱞᱟᱛᱮ᱾ ᱛᱚᱵᱮ ᱱᱟᱦᱟᱜ ᱟᱹᱰᱤ ᱜᱟᱱ ᱠᱚ ᱯᱟᱥᱱᱟᱣ ᱠᱟᱜᱼᱟ, ᱡᱟᱦᱟᱸ ᱫᱚ ᱟᱵᱚᱨᱮᱱ ᱥᱟᱱᱟᱢ ᱠᱚᱨᱮᱱ ᱪᱟᱹᱦᱟᱹᱛᱤᱭᱟᱹ ᱥᱤᱝᱜᱟᱨ ᱥᱟᱶᱛᱮ ᱢᱤᱭᱩᱡᱤᱥᱤᱭᱟᱱ ᱥᱴᱮᱯᱷᱟᱱ ᱴᱩᱰᱩ ᱫᱟᱫᱟ ᱵᱚᱞᱮ ᱵᱚᱸᱜᱟ ᱛᱟᱞᱟᱣ ᱟᱠᱟᱱᱟᱭ᱾ ᱟᱹᱰᱤ ᱜᱟᱱ ᱦᱚᱲ ᱱᱟᱦᱟᱜ ᱢᱚᱱᱮ ᱢᱚᱱᱮ ᱛᱮ ᱱᱚᱣᱟ ᱠᱚ ᱵᱷᱟᱹᱵᱤᱛ ᱠᱟᱱᱟ ᱡᱮ ᱵᱚᱸᱜᱟ ᱛᱟᱞᱟᱭᱮᱱᱟᱭ ᱥᱴᱮᱯᱷᱟᱱ ᱴᱩᱰᱩ ᱫᱟᱫᱟ, ᱟᱨ ᱟᱹᱰᱤ ᱜᱟᱱ ᱦᱚᱲᱟᱜ ᱢᱚᱱ ᱱᱟᱦᱟᱜ ᱠᱷᱟᱴᱚᱭᱮᱱᱟ ᱚᱱᱟ ᱠᱷᱚᱵᱚᱨ ᱟᱸᱡᱚᱢ ᱠᱟᱛᱮ᱾ ᱛᱚ ᱱᱚᱣᱟ ᱫᱚ ᱛᱤᱱᱟᱹᱜ ᱜᱟᱱ ᱥᱟᱹᱨᱤ ᱥᱮ ᱮᱲᱮ ᱱᱟᱦᱟᱜ ᱛᱮᱦᱮᱧᱟᱜ ᱵᱷᱤᱰᱤᱭᱳ ᱨᱮᱫᱚ ᱱᱚᱣᱟ ᱜᱮ ᱟᱯᱰᱮᱴ ᱤᱧ ᱮᱢ ᱛᱟᱵᱚᱱᱟ᱾ ᱜᱟᱛᱮ ᱠᱚ, ᱱᱮᱛᱟᱨ ᱫᱚ ᱧᱮᱞ ᱧᱟᱢᱚᱜᱼᱟ ᱡᱮ ᱤᱭᱩᱴᱩᱵᱽ ᱨᱮᱭᱟᱜ ᱵᱷᱤᱰᱤᱭᱳ ᱥᱮ ᱡᱟᱦᱟᱸ ᱯᱷᱮᱥᱵᱩᱠ ᱠᱚᱨᱮ ᱱᱟᱦᱟᱜ ᱠᱚ ᱰᱟᱞᱟᱣ ᱮᱫᱟ, ᱚᱱᱟ ᱠᱚ ᱵᱷᱤᱰᱤᱭᱳ ᱧᱮᱞ ᱠᱟᱛᱮ ᱟᱹᱰᱤ ᱜᱟᱱ ᱦᱚᱲ ᱠᱚ ᱢᱳᱴᱤᱵᱷᱮᱥᱚᱱᱚᱜ ᱠᱟᱱᱟ ᱟᱨ ᱚᱱᱟ ᱠᱚ ᱠᱟᱛᱷᱟ ᱱᱟᱦᱟᱜ ᱠᱚ ᱯᱟᱹᱛᱭᱟᱹᱣᱟᱜ ᱠᱟᱱᱟ᱾ ᱟᱨ ᱡᱟᱦᱟᱸᱭ ᱠᱚ ᱱᱚᱣᱟ ᱠᱚ ᱱᱟᱦᱟᱜ ᱠᱚ ᱰᱟᱞᱟᱣ ᱮᱫᱟ, ᱩᱱᱠᱩ ᱫᱚ ᱰᱷᱮᱨ ᱥᱟᱨᱟ ᱚᱱᱟ ᱠᱷᱚᱱᱟᱜ ᱦᱟᱸᱜ ᱠᱚ ᱤᱱᱠᱟᱢ ᱮᱫᱟ᱾ ᱛᱚ ᱚᱱᱟ ᱠᱷᱟᱹᱛᱤᱨ ᱛᱮᱜᱮ ᱱᱟᱦᱟᱜ ᱡᱟᱦᱟᱸᱭ ᱵᱷᱤᱰᱤᱭᱳ ᱠᱨᱤᱭᱮᱴᱟᱨ ᱠᱚ ᱢᱮᱱᱟᱜ ᱠᱚ, ᱩᱱᱠᱩ ᱫᱚ ᱟᱨᱦᱚᱸ ᱵᱟᱹᱲᱛᱤ ᱵᱟᱲᱦᱟᱣᱟ ᱠᱚ ᱧᱟᱢ ᱮᱫᱟ᱾ ᱚᱱᱟ ᱠᱷᱟᱹᱛᱤᱨ ᱛᱮ ᱟᱨᱦᱚᱸ ᱱᱟᱣᱟ ᱱᱟᱣᱟ ᱚᱱᱠᱟ ᱵᱷᱤᱰᱤᱭᱳ ᱠᱚ ᱛᱮᱭᱟᱨ ᱮᱫᱟ ᱟᱨ ᱠᱚ ᱵᱷᱟᱭᱨᱟᱞᱮᱫ ᱠᱟᱱᱟ᱾ ᱛᱚ ᱠᱚ ᱵᱟᱲᱟᱭᱟ ᱡᱮ ᱥᱴᱮᱯᱷᱟᱱ ᱴᱩᱰᱩ ᱫᱟᱫᱟ ᱡᱮ ᱛᱤᱱᱟᱹᱜ ᱵᱷᱟᱭᱨᱟᱞᱤᱜ ᱠᱟᱱᱟᱭ ᱟᱨ ᱩᱱᱤᱭᱟᱜ ᱡᱟᱦᱟᱱᱟᱜ ᱠᱷᱚᱵᱚᱨ ᱟᱹᱜᱩ ᱞᱮᱱᱠᱷᱟᱱ ᱛᱤᱱᱟᱹᱜ ᱵᱷᱟᱭᱨᱟᱞᱚᱜᱼᱟ᱾ ᱛᱚ ᱚᱱᱟ ᱠᱷᱟᱹᱛᱤᱨ ᱛᱮᱜᱮ ᱱᱟᱦᱟᱜ ᱥᱴᱮᱯᱷᱟᱱ ᱴᱩᱰᱩ ᱫᱟᱫᱟ ᱫᱚ ᱠᱚ ᱵᱷᱟᱭᱨᱟᱞ ᱠᱮᱫᱮᱭᱟ, ᱡᱟᱦᱟᱸ ᱫᱚ ᱠᱚ ᱵᱟᱲᱟᱭ ᱦᱚᱪᱚ ᱠᱮᱫ ᱵᱚᱱᱟ ᱡᱮ ᱵᱚᱞᱮ ᱵᱚᱸᱜᱟ ᱛᱟᱞᱟᱣᱮᱱᱟᱭ᱾ ᱛᱚᱵᱮ ᱜᱟᱛᱮ ᱠᱚ, ᱥᱟᱹᱨᱤ ᱠᱟᱛᱷᱟ ᱫᱚ ᱱᱚᱣᱟ ᱜᱮ ᱠᱟᱱᱟ ᱡᱮ ᱥᱴᱮᱯᱷᱟᱱ ᱴᱩᱰᱩ ᱫᱟᱫᱟ ᱫᱚ ᱵᱟᱝ ᱮ ᱵᱚᱸᱜᱟ ᱛᱟᱞᱟᱣ ᱟᱠᱟᱱᱟ, ᱩᱱᱤ ᱫᱚ ᱟᱵᱚ ᱠᱚ ᱛᱟᱞᱟ ᱨᱮᱜᱮ ᱢᱮᱱᱟᱭᱟ, ᱟᱹᱰᱤ ᱢᱚᱸᱡᱽ ᱛᱮ ᱟᱨ ᱱᱟᱯᱟᱭ ᱛᱮ ᱱᱟᱦᱟᱜ ᱢᱮᱱᱟᱭᱟ᱾ ᱟᱨ ᱱᱚᱣᱟ ᱠᱷᱚᱵᱚᱨ ᱱᱟᱦᱟᱜ ᱩᱱᱤ ᱴᱷᱮᱱ ᱠᱷᱚᱱ ᱦᱟᱛᱟᱣ ᱠᱟᱛᱮ ᱜᱮ ᱱᱚᱣᱟ ᱵᱷᱤᱰᱤᱭᱳ ᱫᱚᱧ ᱵᱮᱱᱟᱣ ᱠᱟᱱᱟ᱾ ᱢᱟ ᱛᱚᱵᱮ ᱜᱟᱛᱮ ᱠᱚ, ᱟᱭ ᱦᱳᱯ ᱛᱮᱦᱮᱧᱟᱜ ᱵᱷᱤᱰᱤᱭᱳ ᱟᱯᱮ ᱢᱚᱸᱡᱽ ᱯᱮ ᱵᱩᱡᱷᱟᱹᱣ ᱠᱮᱫᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱛᱟᱵᱚᱱᱟ᱾ ᱥᱟᱱᱟᱢ ᱠᱚᱜᱮ ᱮᱱᱠᱷᱟᱱ ᱡᱚᱦᱟᱨ᱾